ᱢᱤᱫᱴᱟᱝ ᱟᱛᱳ ᱨᱮ ᱡᱟᱦᱟᱸ ᱡᱟᱦᱟᱸ ᱟᱹᱨᱤ ᱠᱚ ᱢᱮᱱᱟᱜᱼᱟ, ᱚᱱᱟ ᱜᱮ ᱴᱷᱤᱠ ᱥᱟᱺᱦᱤᱡ ᱵᱚᱱ ᱯᱟᱞᱚᱱ ᱤᱫᱤ ᱠᱷᱟᱱ, ᱧᱮᱞᱟᱵᱚᱱ ᱥᱟᱞᱮ ᱠᱮ ᱥᱟᱞᱮ ᱡᱟᱦᱟᱸ ᱵᱚᱸᱜᱟ ᱵᱩᱨᱩ ᱯᱩᱡᱟᱹ ᱯᱟᱴ ᱠᱚ ᱢᱮᱱᱟᱜᱼᱟ, ᱡᱮᱢᱚᱱ ᱵᱟᱦᱟ, ᱥᱚᱨᱦᱟᱭ, ᱥᱟᱠᱨᱟᱛ, ᱢᱟᱜᱽ ᱥᱤᱢ, ᱡᱟᱦᱟᱸ ᱱᱚᱣᱟ ᱠᱚ ᱢᱮᱱᱟᱜᱼᱟ, ᱱᱚᱣᱟ ᱴᱷᱤᱠ ᱥᱟᱺᱦᱤᱡ ᱵᱚᱱ ᱟᱹᱨᱤᱪᱟᱹᱞᱤ ᱵᱚᱱ ᱵᱟᱧᱪᱟᱣ ᱤᱫᱤ ᱠᱷᱟᱱ, ᱛᱟᱦᱚᱞᱮ ᱮᱴᱟᱜ ᱥᱮᱫ ᱦᱚᱸ ᱵᱟᱝ᱾ ᱱᱮᱛᱟᱨ ᱧᱮᱞᱚᱜ ᱠᱟᱱᱟ ᱡᱮ ᱠᱷᱨᱤᱥᱴᱟᱱᱚᱜ ᱠᱟᱱ ᱛᱟᱵᱚᱱᱟ ᱠᱚ ᱵᱮᱥᱤᱨ ᱵᱷᱟᱜᱽ ᱦᱚᱲ᱾ ᱟᱵᱚ ᱢᱟᱹᱱᱢᱤ ᱠᱷᱟᱱ ᱜᱮ ᱨᱩᱣᱟᱹ ᱦᱟᱹᱥᱩ ᱛᱟᱦᱮᱱᱟ, ᱡᱚᱨ ᱡᱟᱞᱟ ᱛᱟᱦᱮᱱᱟ, ᱱᱚᱣᱟ ᱫᱚ ᱥᱟᱹᱨᱤ᱾ ᱡᱟᱱᱟᱢ ᱞᱮᱱᱠᱷᱟᱱ ᱜᱮ ᱜᱩᱡᱩᱜ ᱫᱚ ᱢᱮᱱᱟᱜ ᱜᱮᱭᱟ, ᱱᱚᱣᱟ ᱫᱚ ᱥᱟᱹᱨᱤ ᱠᱟᱱᱟ᱾ ᱟᱵᱚ ᱵᱩᱡᱽ ᱦᱩᱭᱩᱜ ᱛᱟᱵᱚᱱᱟ ᱡᱮ ᱤᱧ ᱦᱟᱱᱟ ᱡᱚᱱᱚᱢ ᱪᱟᱞᱟᱣ ᱞᱮᱱᱠᱷᱟᱱ ᱨᱩᱣᱟᱹ ᱦᱟᱹᱥᱩ ᱵᱟᱝ ᱦᱩᱭᱩᱜ ᱛᱤᱧᱟ, ᱡᱮᱥᱮ ᱦᱟᱱᱟ ᱵᱟᱝ ᱦᱩᱭᱩᱜ ᱛᱤᱧᱟ, ᱱᱚᱣᱟ ᱫᱚ ᱮᱠᱫᱚᱢ ᱚᱵᱩᱡᱽ ᱞᱮᱠᱟ ᱠᱟᱛᱷᱟ ᱠᱟᱱ ᱛᱟᱠᱚᱣᱟ ᱱᱩᱠᱩᱣᱟᱜ ᱫᱚ᱾ ᱚᱱᱟ ᱫᱚ ᱟᱢᱟᱜ ᱜᱮ ᱠᱷᱚᱛᱤ ᱦᱩᱭᱩᱜ ᱛᱟᱢᱟ, ᱵᱷᱟᱜᱮ ᱫᱚ ᱵᱟᱝ ᱦᱩᱭᱩᱜ ᱛᱟᱢᱟ᱾ ᱢᱟ ᱟᱫᱚ ᱢᱟᱹᱡᱷᱤ ᱵᱟᱵᱟ ᱠᱚ ᱱᱮᱛᱟᱨ ᱫᱚ ᱦᱚᱭ ᱦᱮᱡ ᱠᱟᱱ ᱛᱟᱵᱚᱱᱟ, ᱢᱟᱹᱡᱷᱤ ᱡᱟᱦᱟᱸᱭ ᱦᱩᱭᱩᱜ ᱛᱟᱵᱚᱱᱟ ᱡᱷᱚᱛᱚ ᱠᱤᱪᱷᱩ ᱵᱟᱲᱟᱭ ᱦᱩᱭᱩᱜ ᱛᱟᱭᱟ ᱡᱮ ᱦᱩᱭᱩᱜ ᱠᱟᱱᱟ ᱯᱟᱴᱴᱟ ᱡᱟᱦᱟᱸ ᱞᱟᱹᱭ ᱠᱮᱫ, ᱯᱟᱴᱴᱟ ᱡᱟᱦᱟᱸ ᱠᱚ ᱮᱢᱟᱜ ᱵᱚᱱᱟ, ᱱᱚᱣᱟ ᱵᱚᱱ ᱧᱮᱞᱟ᱾ ᱯᱟᱴᱴᱟ 1975, 4/7/1975 ᱥᱟᱞ ᱟᱜᱮ ᱨᱮ ᱡᱟᱦᱟᱸ ᱯᱟᱴᱴᱟ ᱠᱚ ᱮᱢ ᱠᱟᱜ ᱠᱚᱣᱟ, ᱱᱚᱣᱟ ᱟᱹᱰᱤ ᱠᱚ ᱵᱷᱩᱞ ᱜᱮᱛᱟ ᱵᱚᱱᱟ, ᱧᱮᱞᱟᱵᱚᱱ᱾ ᱚᱱᱟ ᱦᱟᱥᱟ ᱟᱹᱠᱷᱨᱤᱧ ᱦᱚᱥᱴᱮᱞ ᱛᱮ ᱦᱚᱸ ᱟᱹᱠᱷᱨᱤᱧ ᱫᱟᱲᱮᱭᱟᱜᱼᱟ ᱩᱱᱤ ᱫᱚ, ᱚᱱᱟ ᱡᱟᱦᱟᱸ ᱥᱟᱞ ᱠᱷᱚᱱᱟᱜ ᱦᱟᱱᱛᱮ ᱱᱟᱜ, ᱚᱱᱟ ᱫᱚ ᱵᱳᱭᱫᱷᱚ ᱠᱟᱱᱟ᱾ ᱟᱨ ᱡᱟᱦᱟᱸ ᱚᱱᱟ ᱯᱚᱨ ᱠᱷᱚᱱ ᱡᱟᱦᱟᱸ ᱯᱟᱴᱴᱟ ᱢᱮᱱᱟᱜᱼᱟ, ᱧᱮᱞᱟᱵᱚᱱ, ᱡᱟᱦᱟᱸᱭᱟᱜ ᱯᱟᱴᱴᱟ ᱠᱚ ᱮᱢ ᱠᱟᱫᱟ ᱥᱚᱨᱠᱟᱨ, ᱚᱱᱟ ᱫᱚ ᱟᱹᱠᱷᱨᱤᱧ ᱵᱟᱝ ᱜᱟᱱᱚᱜᱼᱟ᱾ ᱟᱹᱰᱤ ᱵᱚᱱ ᱵᱷᱩᱞ ᱫᱟ ᱟᱵᱚ, ᱧᱮᱞᱟᱵᱚᱱ, ᱚᱱᱟ ᱟᱹᱠᱷᱨᱤᱧ ᱞᱮᱠᱷᱟᱱ ᱵᱤᱯᱚᱫ ᱨᱮᱢ ᱯᱟᱲᱟᱜᱼᱟ᱾ ᱚᱱᱟ ᱦᱚᱛᱮᱡ ᱛᱮ ᱱᱚᱣᱟ ᱠᱚ ᱟᱹᱰᱤ ᱥᱚᱛᱚᱨᱠᱚ ᱛᱮ ᱛᱟᱦᱮᱸ ᱦᱩᱭᱩᱜ ᱛᱟᱵᱚᱱᱟ᱾ ᱚᱠᱟᱴᱟᱜ ᱯᱟᱴᱴᱟ ᱚᱠᱟ ᱥᱚᱢᱚᱭ ᱛᱳᱭᱨᱤ ᱠᱟᱛᱮ ᱠᱚ ᱮᱢ ᱠᱟᱜ ᱵᱚᱱᱟ, ᱱᱚᱣᱟ ᱠᱚ ᱟᱹᱰᱤ ᱦᱚᱲ ᱧᱮᱞᱚᱜ ᱠᱟᱱᱟ, ᱯᱟᱴᱴᱟ ᱠᱚ ᱮᱢ ᱠᱟᱜ ᱠᱟᱱᱟ, ᱠᱟᱜᱚᱡᱽ ᱨᱮᱜᱮ ᱢᱮᱱᱟᱜᱼᱟ, ᱠᱤᱱᱛᱩ ᱚᱱᱟ ᱠᱟᱜᱚᱡᱽ ᱫᱚ ᱟᱢ BLRO office ᱪᱟᱞᱟᱣ ᱠᱟᱛᱮ ᱚᱱᱟ ᱠᱟᱜᱚᱡᱽ ᱮᱢ ᱮᱢᱟᱣ ᱠᱷᱟᱱ, ᱛᱟᱦᱚᱞᱮ ᱟᱢᱟᱜ ᱧᱩᱛᱩᱢ ᱛᱮ ᱦᱤᱡᱩᱜᱼᱟ, ᱦᱩᱭᱩᱜᱼᱟ᱾ ᱟᱹᱰᱤ ᱦᱚᱲ ᱩᱱ ᱥᱚᱢᱚᱭ ᱯᱟᱴᱴᱟ ᱠᱚ ᱮᱢ ᱠᱟᱜ ᱠᱚᱣᱟ, ᱱᱚᱣᱟ ᱠᱤ ᱵᱟᱠᱚ ᱠᱚᱨᱟᱣ ᱛᱟᱵᱚᱱᱟ᱾ ᱦᱚᱸᱜᱼᱚ ᱱᱟ ᱠᱚ ᱠᱷᱮᱭᱟᱞ ᱯᱮ ᱫᱚᱦᱚᱭ ᱛᱟᱵᱚᱱ ᱠᱟᱱᱟ᱾ ᱟᱨ ᱡᱟᱦᱟᱸ ᱵᱚᱨᱜᱟᱫᱟ ᱡᱟᱦᱟᱸ ᱢᱮᱱᱟᱜᱼᱟ, ᱵᱚᱨᱜᱟᱫᱟ ᱟᱹᱰᱤ ᱜᱟᱱ ᱜᱮ ᱞᱟᱹᱭ ᱠᱟᱜ ᱛᱟᱵᱚᱱᱟ, ᱥᱟᱹᱨᱤ ᱜᱮ ᱚᱱᱟ ᱵᱚᱨᱜᱟᱫᱟ ᱫᱚ ᱮᱢᱚᱱ ᱢᱤᱫᱴᱟᱝ ᱟᱹᱨᱤ ᱠᱟᱱ ᱛᱟᱵᱚᱱᱟ, ᱮᱢᱚᱱ ᱢᱤᱫᱴᱟᱝ ᱟᱹᱨᱤ ᱠᱚ ᱛᱮᱭᱟᱨ ᱟᱠᱟᱫᱟ, ᱡᱮᱢᱚᱱ ᱩᱱᱤ ᱢᱟᱹᱞᱤᱠ ᱡᱮᱢᱚᱱ ᱢᱤᱫᱴᱟᱝ ᱢᱟᱹᱞᱤᱠ ᱠᱟᱱᱟᱭ, ᱟᱨ ᱟᱢ ᱫᱚ ᱪᱟᱥ ᱨᱤᱱᱤᱡ ᱢᱟᱹᱞᱤᱠ ᱠᱟᱱᱟᱢ, ᱱᱚᱣᱟ ᱴᱩᱠᱩᱱ ᱵᱩᱡᱽ ᱦᱩᱭᱩᱜ ᱛᱟᱢᱟ᱾ ᱟᱨ ᱱᱚᱣᱟ ᱪᱟᱥ ᱦᱚᱸ ᱱᱮᱛᱟᱨ ᱮᱠᱷᱚᱱ ᱦᱚᱸ ᱠᱚ ᱮᱲᱮ ᱤᱫᱤᱭᱮᱫ ᱵᱚᱱᱟ᱾ ᱪᱮᱠᱟ ᱠᱚ ᱮᱲᱮᱭᱮᱫ ᱵᱚᱱᱟ? ᱟᱵᱚ ᱵᱚᱱ ᱧᱮᱞᱟ, ᱱᱚᱣᱟ ᱟᱹᱰᱤ ᱡᱟᱭᱜᱟ ᱧᱮᱞᱚᱜ ᱠᱟᱱᱟ, ᱥᱩᱫᱷᱩ ᱩᱱᱤ ᱢᱟᱹᱞᱤᱠ ᱪᱮᱫ ᱮᱢᱚᱜ ᱠᱟᱱᱟᱭ? ᱵᱟᱝ, ᱥᱟᱨ ᱟᱨ ᱵᱤᱡ ᱡᱟᱦᱟᱸ, ᱚᱱᱟ ᱴᱩᱠᱩᱱ ᱜᱮ ᱮᱢᱚᱜ ᱠᱟᱱᱟᱭ᱾ ᱟᱨ ᱵᱟᱫ ᱵᱟᱹᱠᱤ ᱟᱢᱟᱜ ᱱᱟᱦᱮᱞ, ᱥᱨᱚᱢ ᱟᱢᱮᱢ ᱮᱢ ᱮᱫᱟ᱾ ᱠᱤᱱᱛᱩ ᱡᱟᱦᱟᱸ ᱟᱹᱭᱤᱱ ᱨᱮ ᱢᱮᱱᱟᱜᱼᱟ, ᱵᱚᱨᱜᱟᱫᱟ ᱟᱹᱭᱤᱱ ᱨᱮ ᱡᱟᱦᱟᱸ ᱢᱮᱱᱟᱜᱼᱟ, ᱱᱚᱣᱟ ᱫᱚᱠᱚ ᱞᱟᱹᱭ ᱮᱫᱟ ᱵᱟᱝ, ᱥᱤᱨᱯ ᱟᱢ ᱫᱚ ᱥᱨᱚᱢ ᱴᱩᱠᱩᱱ ᱮᱢ ᱮᱢᱟ ᱚᱱᱟ ᱵᱟᱹᱫᱽ ᱨᱮ, ᱚᱱᱟ ᱵᱮᱥᱤ ᱵᱟᱢ ᱮᱢᱟ, ᱥᱚᱢᱟᱱ ᱥᱚᱢᱟᱱ ᱞᱟᱜᱟᱜᱼᱟ᱾ ᱱᱟᱦᱮᱞ ᱛᱤᱱᱟᱹᱜ ᱞᱟᱜᱟᱜ ᱠᱟᱱᱟ ᱠᱷᱚᱨᱚᱪ, ᱚᱱᱟ ᱦᱚᱸ ᱢᱟᱹᱞᱤᱠ ᱮᱢ ᱦᱩᱭᱩᱜ ᱛᱟᱭᱟ᱾ ᱱᱚᱣᱟ ᱜᱮ ᱟᱹᱭᱤᱱ ᱠᱟᱱ ᱛᱟᱵᱚᱱᱟ᱾ ᱟᱨ ᱡᱩᱫᱤ ᱩᱱᱤ ᱢᱟᱹᱞᱤᱠ ᱵᱟᱭ ᱮᱢᱚᱜ ᱠᱷᱟᱱ, ᱛᱟᱦᱚᱞᱮ ᱟᱢ ᱱᱤᱡᱮ ᱪᱟᱥ ᱢᱮ, ᱪᱟᱥ ᱠᱟᱛᱮ ᱯᱩᱱ ᱵᱷᱟᱜᱽ ᱨᱮᱱᱟᱜ ᱯᱮ ᱵᱷᱟᱜᱽ ᱟᱢ ᱦᱟᱛᱟᱣ ᱢᱮ, ᱟᱨ 25 ᱵᱷᱟᱜᱽ ᱟᱡ ᱮᱢᱟᱭ ᱢᱮ, ᱛᱟᱦᱞᱮ ᱨᱚᱥᱤᱫ ᱦᱟᱛᱟᱣ ᱦᱩᱭᱩᱜ ᱛᱟᱢᱟ᱾ ᱨᱚᱥᱤᱫ ᱮᱢ ᱦᱟᱛᱟᱣ ᱞᱮᱠᱷᱟᱱ ᱟᱢᱟᱜ ᱥᱩᱨᱚᱠᱠᱷᱟ ᱛᱟᱦᱮᱱ ᱛᱟᱢᱟ᱾ ᱢᱟ ᱟᱫᱚ ᱚᱛ ᱦᱟᱥᱟ ᱫᱚ ᱱᱩᱱᱟᱹᱜ ᱜᱮ ᱞᱟᱹᱭ ᱠᱮᱫ ᱛᱟᱵᱚᱱᱟ᱾ ᱱᱚᱜᱼᱚᱭ ᱡᱮ ᱢᱟᱹᱡᱷᱤ ᱟᱹᱨᱤ ᱥᱤᱥᱴᱮᱢ ᱢᱤᱫᱴᱟᱝ ᱟᱵᱚ ᱡᱟᱦᱟᱸ ᱪᱟᱹᱞᱩ ᱟᱠᱟᱱ ᱛᱟᱵᱚᱱᱟ, ᱟᱵᱚ ᱵᱚᱱ ᱵᱟᱲᱟᱭᱟ ᱡᱚᱠᱷᱚᱱ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱩᱱᱤ ᱡᱟᱱᱟᱢ, ᱱᱟᱨᱥᱟ ᱪᱷᱟᱹᱴᱭᱟᱹᱨ, ᱱᱟᱨᱥᱟ ᱪᱷᱟᱹᱴᱭᱟᱹᱨ ᱯᱚᱨ ᱦᱚᱭᱚ ᱪᱷᱟᱹᱴᱭᱟᱹᱨ ᱦᱮᱱᱟᱜ ᱛᱟᱵᱚᱱᱟ, ᱦᱚᱭᱚ ᱪᱷᱟᱹᱴᱭᱟᱹᱨ ᱯᱚᱨ ᱪᱟᱪᱳ ᱪᱷᱟᱹᱴᱭᱟᱹᱨ ᱦᱮᱱᱟᱜ ᱛᱟᱵᱚᱱᱟ᱾ ᱱᱚᱣᱟ ᱠᱚᱫᱚ ᱵᱚᱱ ᱦᱤᱲᱤᱧ ᱪᱟᱵᱟ ᱤᱫᱤᱭᱮᱫ ᱛᱟᱵᱚᱱᱟ᱾ ᱱᱚᱣᱟ ᱟᱹᱨᱤ ᱠᱚ ᱢᱟᱹᱡᱷᱤ ᱵᱟᱵᱟ ᱵᱚᱱ ᱦᱤᱲᱤᱧ ᱪᱟᱵᱟᱭᱮᱫ ᱛᱮ ᱚᱱᱟ ᱟᱛᱳ ᱨᱮᱱᱟᱜ ᱟᱹᱨᱤᱪᱟᱹᱞᱤ ᱠᱚᱫᱚ ᱟᱹᱰᱤ ᱦᱤᱛᱟᱹᱢ ᱰᱷᱟᱢ ᱛᱮᱜᱮ ᱢᱮᱱᱟᱜᱼᱟ᱾ ᱩᱱᱤ ᱜᱤᱫᱽᱨᱟᱹ ᱟᱥᱛᱮ ᱟᱥᱛᱮ ᱡᱚᱠᱷᱚᱱ ᱚᱞᱚᱜ ᱯᱟᱲᱦᱟᱜ ᱥᱮᱫ ᱵᱚᱱ ᱤᱫᱤᱭᱮ ᱠᱟᱱᱟ, ᱪᱟᱪᱳ ᱪᱷᱟᱹᱴᱭᱟᱹᱨ ᱯᱚᱨ ᱱᱮᱛᱟᱨ ᱫᱚ ᱧᱮᱞᱚᱜ ᱠᱟᱱᱟ ᱮᱢᱚᱱ ᱢᱤᱫᱴᱟᱝ ᱚᱵᱚᱥᱛᱷᱟ ᱦᱮᱡ ᱠᱟᱱ ᱛᱟᱵᱚᱱᱟ, ᱱᱮᱛᱟᱨ ᱚᱞᱚᱜ ᱯᱟᱲᱦᱟᱜ ᱨᱮ ᱴᱟᱠᱟ ᱵᱚᱱ ᱠᱷᱚᱨᱚᱪ ᱫᱟ, ᱯᱨᱚᱛᱛᱮᱠ ᱦᱚᱲ ᱵᱚᱱ ᱧᱮᱞ ᱠᱚᱣᱟ ᱯᱨᱟᱭᱵᱷᱮᱴ ᱠᱚ ᱮᱢᱮᱫ ᱠᱚᱣᱟ, ᱠᱤᱱᱛᱩ ᱯᱨᱟᱭᱵᱷᱮᱴ ᱮᱢ ᱠᱟᱛᱮ ᱦᱚᱸ ᱟᱞᱮ ᱡᱟᱦᱟᱸ ᱞᱮ ᱧᱮᱞ ᱫᱟ ᱥᱠᱩᱞ ᱨᱮᱫᱚ ᱩᱱᱠᱩ ᱜᱤᱫᱽᱨᱟᱹ ᱢᱤᱫᱴᱟᱝ ᱪᱮᱫ ᱡᱤᱱᱤᱥ ᱦᱚᱸ ᱵᱟᱠᱚ ᱥᱟᱵ ᱫᱟᱲᱮᱭᱟᱜ ᱠᱟᱱᱟ᱾ ᱪᱤᱠᱟᱹᱜ ᱠᱟᱱᱟ ᱩᱱᱠᱩ ᱜᱤᱫᱽᱨᱟᱹ ᱟᱥᱛᱮ ᱟᱥᱛᱮ ᱧᱮᱞᱚᱜ ᱠᱟᱱᱟ 7, 8, 9 ᱯᱚᱨᱡᱚᱱᱛᱚ ᱪᱟᱞᱟᱣ ᱠᱟᱛᱮ 9 ᱯᱚᱨ 10 ᱨᱮ ᱡᱟᱦᱟᱸ ᱯᱟᱥ ᱯᱷᱮᱞ ᱯᱨᱚᱛᱷᱟ ᱢᱮᱱᱟᱜ ᱛᱟᱵᱚᱱᱟ, ᱟᱫᱚ ᱵᱟᱠᱚ ᱫᱟᱲᱮᱭᱟᱜ ᱠᱟᱱᱛᱮ ᱱᱮᱛᱟᱨ ᱧᱮᱞᱚᱜ ᱠᱟᱱᱟ ᱩᱱᱠᱩ ᱜᱤᱫᱽᱨᱟᱹ ᱟᱥᱛᱮ ᱟᱥᱛᱮ ᱵᱮᱥᱤᱨ ᱵᱷᱟᱜᱽ ᱡᱳᱜ ᱯᱟᱲᱟᱣ ᱠᱟᱱ ᱛᱟᱢᱟ ᱢᱩᱢᱵᱟᱭ, ᱜᱩᱡᱽᱨᱟᱴ, ᱦᱟᱱᱟ ᱪᱟᱞᱟᱣ ᱠᱟᱛᱮ ᱡᱮᱱᱚ ᱟᱹᱰᱤ ᱩᱯᱟᱹᱭ ᱟᱹᱜᱩᱭᱟᱵᱚᱱ᱾ ᱧᱮᱞᱚᱜ ᱠᱟᱱᱟ ᱚᱱᱠᱟ ᱜᱮ ᱜᱤᱫᱽᱨᱟᱹ 7, 8 ᱠᱚ ᱯᱟᱲᱦᱟᱣ ᱛᱟᱵᱚᱱ ᱛᱮ ᱟᱫᱚ ᱟᱥᱛᱮ ᱟᱥᱛᱮ ᱵᱳᱢᱵᱟᱭ ᱜᱩᱡᱽᱨᱟᱴ ᱠᱚ ᱪᱟᱞᱟᱜ ᱠᱟᱱ ᱛᱟᱵᱚᱱ ᱛᱮ ᱵᱮᱥᱤ ᱯᱚᱭᱥᱟ ᱵᱟᱝ ᱩᱯᱟᱹᱭ ᱠᱟᱛᱮ ᱥᱟᱢᱟᱱᱱᱚ ᱠᱟᱹᱴᱤᱡ ᱪᱩᱞᱩᱝ ᱯᱚᱭᱥᱟ ᱩᱯᱟᱹᱭ ᱠᱟᱛᱮ ᱚᱱᱟ ᱦᱚᱸ ᱫᱷᱳᱨᱡᱚ ᱵᱟᱹᱱᱩᱜ ᱛᱟᱭᱟ ᱛᱚ ᱞᱮᱠᱷᱟ ᱯᱚᱲᱟ ᱴᱷᱤᱠ ᱢᱚᱛᱚ ᱫᱷᱳᱨᱡᱚ ᱵᱟᱹᱱᱩᱜ ᱛᱟᱭᱟ, ᱪᱤᱠᱟᱹᱭᱟ ᱦᱮᱡ ᱠᱟᱛᱮ ᱵᱟᱯᱞᱟ ᱡᱚᱝᱟᱜ ᱠᱟᱱᱟ᱾ ᱟᱭᱟᱜ ᱦᱚᱭᱛᱳ 18, 17, 18 ᱵᱚᱭᱚᱥ ᱛᱮ, ᱟᱵᱟᱨ ᱡᱟᱦᱟᱸᱭ ᱥᱟᱶ ᱵᱟᱯᱞᱟᱜ ᱠᱟᱱᱟ ᱧᱮᱞᱟᱵᱚᱱ ᱩᱱᱤᱭᱟᱜ ᱢᱟᱛᱨᱚ 15, 13, 14, 15 ᱚᱱᱠᱟ ᱵᱚᱭᱚᱥ ᱛᱟᱠᱚ᱾ ᱟᱫᱚ ᱱᱚᱣᱟ ᱨᱮᱱᱟᱜ ᱥᱚᱢᱚᱥᱥᱟ ᱦᱮᱱᱟᱜ ᱠᱟᱱᱟ᱾ ᱞᱟᱦᱟ ᱛᱮᱫᱚ, ᱞᱟᱦᱟ ᱡᱩᱜᱽ ᱨᱮ ᱦᱚᱭᱛᱳ ᱢᱟᱹᱡᱷᱤ ᱢᱟᱹᱡᱷᱤ ᱚᱲᱟᱜ ᱚᱲᱟᱜ ᱵᱚᱱ ᱨᱚᱯᱚᱲ ᱞᱮᱱᱠᱷᱟᱱ ᱠᱳᱱᱳ ᱵᱟᱫᱷᱟ ᱵᱟᱝ ᱛᱟᱦᱮᱸ ᱠᱟᱱᱟ᱾ ᱱᱮᱛᱟᱨ ᱫᱚ ᱠᱤᱱᱛᱩ ᱟᱵᱚ ᱥᱚᱨᱠᱟᱨᱟᱜ ᱢᱤᱫᱴᱟᱝ ᱟᱹᱭᱤᱱ ᱢᱮᱱᱟᱜᱼᱟ᱾ ᱱᱚᱣᱟ ᱟᱹᱭᱤᱱ ᱫᱚ ᱦᱩᱭᱩᱜ ᱠᱟᱱᱟ, ᱠᱩᱲᱤ ᱜᱤᱫᱽᱨᱟᱹ ᱫᱚ 18 ᱵᱚᱪᱷᱚᱨ, ᱠᱚᱲᱟ ᱜᱤᱫᱽᱨᱟᱹ 21 ᱵᱚᱪᱷᱚᱨ ᱯᱟᱨ ᱦᱩᱭᱩᱜ ᱛᱟᱵᱚᱱᱟ᱾ ᱱᱚᱜᱼᱚᱭ ᱡᱮ ᱱᱚᱣᱟ ᱥᱚᱢᱚᱥᱥᱟ ᱛᱟᱵᱚᱱ ᱟᱵᱚ, ᱱᱚᱣᱟ ᱨᱮ ᱪᱮᱫ ᱠᱷᱚᱛᱤᱜ ᱠᱟᱱ ᱛᱟᱵᱚᱱᱟ, ᱟᱵᱚ ᱵᱚᱱ ᱧᱮᱞᱟ ᱱᱚᱣᱟ ᱨᱮ ᱡᱟᱦᱟᱸ ᱟᱵᱚᱣᱟᱜ ᱱᱚᱣᱟ ᱦᱚᱲᱢᱚ ᱜᱚᱴᱷᱚᱱ ᱢᱮᱱᱟᱜᱼᱟ, ᱪᱮᱫ ᱢᱤᱫᱴᱟᱝ ᱢᱟᱱᱚᱥᱤᱠ ᱟᱨ ᱢᱤᱫᱴᱟᱝ ᱥᱟᱨᱤᱨᱤᱠ, ᱱᱚᱣᱟ ᱠᱚ ᱧᱮᱞ ᱠᱟᱱᱟ ᱵᱤᱜᱽᱜᱟᱱ ᱠᱚ ᱟᱹᱰᱤ ᱠᱤᱪᱷᱩ᱾ ᱡᱮ ᱥᱟᱨᱤᱨᱤᱠ ᱟᱨ ᱢᱟᱱᱚᱥᱤᱠ ᱡᱩᱫᱤ ᱵᱤᱠᱟᱥ ᱴᱷᱤᱠ ᱢᱚᱛᱚ ᱵᱟᱝ ᱦᱩᱭᱩᱜ ᱛᱟᱢ ᱠᱷᱟᱱ, ᱛᱟᱦᱚᱞᱮ ᱟᱢ ᱴᱷᱤᱠ ᱢᱚᱛᱚ ᱦᱚᱲ ᱵᱟᱢ ᱦᱩᱭ ᱫᱟᱲᱮᱭᱟᱜᱼᱟ᱾ ᱛᱚ ᱢᱟᱱᱚᱥᱤᱠ ᱡᱩᱫᱤ ᱧᱮᱞ ᱞᱮᱠᱷᱟᱱ, ᱡᱟᱦᱟᱸ 17-18 ᱵᱚᱪᱷᱚᱨ ᱵᱚᱭᱮᱥ ᱨᱮ ᱵᱚᱭᱦᱟ, ᱢᱟᱱᱚᱥᱤᱠ ᱫᱚ ᱪᱮᱫ ᱠᱟᱱᱟ? ᱢᱚᱱᱮ ᱵᱮᱯᱟᱨ ᱪᱮᱫ ᱠᱟᱱᱟ? ᱢᱚᱱᱮ ᱫᱚ ᱦᱩᱭᱩᱜ ᱠᱟᱱᱟ ᱨᱟᱹᱜᱤ, ᱦᱤᱝᱥᱟᱹ, ᱫᱟᱭᱟ, ᱫᱩᱞᱟᱹᱲ, ᱵᱷᱟᱞᱚᱵᱟᱥᱟ, ᱱᱚᱣᱟ ᱠᱚ ᱢᱚᱱᱮ ᱨᱮᱱᱟᱜ ᱵᱮᱯᱟᱨ ᱠᱟᱱ ᱛᱟᱵᱚᱱᱟ᱾ ᱟᱫᱚ ᱩᱱᱤ ᱜᱤᱫᱽᱨᱟᱹ ᱡᱚᱠᱷᱚᱱ ᱵᱟᱯᱞᱟ ᱦᱩᱭᱩᱜ ᱠᱟᱱᱟ, ᱧᱮᱞᱟᱵᱚᱱ, ᱦᱚᱴᱟᱛ ᱠᱟᱛᱷᱟ ᱵᱟᱭ ᱵᱩᱡᱟ, ᱦᱚᱴᱟᱛ ᱨᱟᱹᱜᱤ ᱟᱭ, ᱨᱟᱹᱜᱤ ᱠᱟᱛᱮ ᱥᱚᱝᱥᱟᱨ ᱨᱮ ᱟᱹᱰᱤ ᱠᱤᱪᱷᱩ ᱮᱴᱠᱮᱴᱚᱬᱮ ᱥᱨᱤᱥᱴᱤ ᱛᱟᱵᱚᱱᱟ᱾ ᱥᱚᱝᱥᱟᱨ ᱞᱮᱠᱟ ᱥᱚᱝᱥᱟᱨ ᱦᱚᱲ ᱵᱟᱝ ᱠᱟᱱ ᱛᱟᱵᱚᱱᱟ᱾ ᱠᱩᱲᱤ ᱜᱤᱫᱽᱨᱟᱹ ᱴᱷᱤᱠ ᱚᱱᱠᱟ ᱜᱮ, ᱢᱤᱫ ᱜᱮ ᱵᱮᱯᱟᱨ, ᱥᱟᱨᱤᱨᱤᱠ ᱢᱟᱱᱚᱥᱤᱠ ᱵᱮᱯᱟᱨ ᱴᱷᱤᱠ ᱢᱚᱛᱚ ᱵᱟᱝ ᱦᱩᱭ ᱞᱮᱱᱠᱷᱟᱱ, ᱛᱟᱦᱞᱮ ᱪᱤᱠᱟᱹᱛᱮ ᱚᱲᱟᱜ ᱥᱚᱝᱥᱟᱨ ᱫᱟᱲᱮᱭᱟᱜᱼᱟ? ᱵᱮᱥᱤᱨ ᱵᱷᱟᱜᱽ ᱧᱮᱞᱚᱜ ᱠᱟᱱᱟ ᱱᱚᱝᱠᱟ ᱡᱮ ᱠᱟᱹᱴᱤᱡ ᱨᱮ ᱡᱟᱦᱟᱸᱭ ᱠᱚ ᱵᱟᱯᱞᱟᱜ ᱠᱟᱱ ᱛᱟᱵᱚᱱᱟ ᱠᱚ, ᱛᱟᱲᱟᱢ ᱴᱟᱺᱰᱤ ᱦᱩᱭᱩᱜ ᱠᱟᱱ ᱛᱟᱵᱚᱱᱟ᱾ ᱟᱨ ᱥᱟᱨᱤᱨᱤᱠ ᱫᱚ, ᱥᱟᱨᱤᱨᱤᱠ ᱡᱟᱦᱟᱸ ᱟᱵᱚᱣᱟᱜ ᱦᱚᱲᱢᱚ ᱨᱮᱱᱟᱜ ᱵᱤᱠᱟᱥ, ᱡᱟᱦᱟᱸ ᱠᱚ ᱦᱚᱲᱢᱚ ᱫᱟᱲᱮ ᱵᱷᱟᱜᱮ ᱴᱷᱤᱠ, ᱯᱟᱹᱦᱤᱞ ᱫᱚᱵᱚᱱ ᱧᱮᱞ ᱟᱠᱟᱫᱟ ᱡᱮ ᱚᱲᱟᱜ ᱫᱩᱣᱟᱹᱨ ᱨᱮ ᱠᱚ ᱧᱮᱞ ᱠᱮᱭᱟ, ᱠᱚᱲᱟ ᱜᱤᱫᱽᱨᱟᱹ ᱪᱮᱫ ᱞᱮᱠᱟ ᱠᱟᱹᱢᱤ ᱫᱟᱲᱮᱭᱟᱜᱼᱟ, ᱢᱟᱴᱷ ᱨᱮ ᱠᱟᱹᱢᱤ ᱫᱟᱲᱮᱭᱟᱜᱼᱟ ᱥᱮ ᱵᱟᱭ ᱫᱟᱲᱮᱭᱟᱜᱼᱟ, ᱩᱱᱤ ᱠᱮᱴᱮᱡ ᱜᱮᱭᱟ ᱥᱮ ᱵᱟᱭ ᱠᱮᱴᱮᱡ ᱜᱮᱭᱟ, ᱛᱤᱱᱟᱹᱜ ᱵᱚᱭᱮᱥ ᱛᱟᱭ, ᱱᱚᱣᱟ ᱠᱚ ᱧᱮᱞ ᱠᱮᱭᱟ᱾ ᱟᱫᱚ ᱱᱮᱛᱟᱨ ᱡᱟᱦᱟᱸ ᱟᱵᱚ ᱠᱟᱹᱴᱤᱡ ᱨᱮ ᱡᱟᱦᱟᱸ ᱠᱚ ᱟᱵᱚ ᱠᱚᱰᱮᱞ ᱧᱟᱯᱟᱢᱚᱜ ᱠᱟᱱ ᱛᱟᱵᱚᱱ ᱫᱚ ᱜᱤᱫᱽᱨᱟᱹ ᱠᱚᱫᱚ ᱟᱹᱰᱤ ᱥᱚᱛᱚᱨᱠᱚ ᱛᱟᱦᱮᱱ ᱯᱮ᱾ ᱱᱚᱣᱟ ᱡᱚᱠᱷᱚᱱ ᱜᱮ ᱟᱭᱟᱜ ᱵᱚᱭᱚᱥ 18 ᱵᱚᱪᱷᱚᱨ ᱵᱟᱝ ᱯᱟᱨᱚᱢ ᱠᱟᱛᱮ ᱠᱚᱞᱮ ᱵᱟᱞᱮ ᱡᱚᱝ ᱠᱟᱱᱟ ᱠᱤᱝᱵᱟ ᱠᱚᱞᱮ ᱵᱟᱞᱮ ᱨᱮ ᱧᱮᱞᱚᱜ ᱠᱟᱱᱟ, ᱡᱩᱫᱤ ᱚᱯᱟᱨᱮᱥᱚᱱ ᱦᱩᱭᱩᱜ ᱠᱷᱟᱱ, ᱩᱱ ᱥᱚᱢᱚᱭ ᱰᱟᱠᱛᱟᱨ ᱠᱚ ᱧᱮᱞᱮ ᱠᱟᱱᱟ ᱵᱚᱭᱚᱥ ᱵᱟᱝ ᱦᱩᱭ ᱠᱟᱱᱟ, ᱩᱱᱠᱩ ᱰᱟᱠᱛᱟᱨ ᱡᱩᱫᱤ ᱯᱩᱞᱤᱥ ᱠᱚ ᱢᱮᱛᱟ ᱠᱚ ᱠᱷᱟᱱ, ᱛᱟᱦᱚᱞᱮ ᱟᱭᱳ ᱵᱟᱵᱟ ᱟᱨ ᱡᱟᱦᱟᱸ ᱟᱭᱳ ᱵᱟᱵᱟ ᱥᱚᱢᱮᱛ ᱠᱚ ᱤᱫᱤ ᱠᱚᱣᱟ, ᱡᱚᱛᱚ ᱦᱚᱲ ᱛᱷᱟᱱᱟ ᱨᱮᱠᱚ ᱤᱫᱤ ᱠᱚᱣᱟ, ᱡᱮᱞ ᱠᱚ ᱠᱷᱳᱞ ᱠᱚᱣᱟ᱾ ᱱᱚᱣᱟ ᱡᱚᱱᱱᱮ ᱢᱟᱹᱡᱷᱤ ᱵᱟᱵᱟ ᱠᱚ ᱟᱹᱰᱤ ᱥᱚᱛᱚᱨᱠᱚ ᱛᱟᱦᱮᱱ ᱯᱮ᱾ ᱥᱚᱛᱚᱨᱠᱚ ᱛᱟᱦᱮᱱ ᱠᱟᱛᱮ ᱟᱯᱮ ᱫᱚ ᱵᱟᱨᱮ ᱵᱟᱨᱮ ᱚᱱᱛᱚᱛᱚ ᱵᱚᱪᱷᱚᱨ ᱨᱮ ᱵᱟᱨ ᱪᱷᱚᱴ ᱠᱤ ᱯᱮ ᱪᱷᱚᱴ ᱟᱯᱮ ᱟᱛᱳ ᱨᱮ ᱥᱚᱪᱮᱛᱚᱱ ᱥᱤᱵᱤᱨ ᱫᱚᱦᱚᱭ ᱯᱮ᱾ ᱫᱚᱦᱚ ᱠᱟᱛᱮ ᱟᱵᱚᱨᱮᱱ ᱟᱛᱳ ᱨᱮᱱ ᱦᱚᱲ ᱵᱩᱡᱷᱟᱹᱣ ᱦᱚᱪᱚ ᱦᱩᱭᱩᱜᱼᱟ ᱱᱚᱣᱟ ᱡᱮ ᱱᱩᱠᱩ ᱜᱤᱫᱽᱨᱟᱹ ᱟᱵᱚ ᱵᱩᱡᱷᱟᱹᱣ ᱦᱩᱭᱩᱜ ᱛᱟᱵᱚᱱᱟ ᱵᱷᱟᱜᱮ ᱴᱷᱤᱠ ᱛᱮ, ᱛᱚᱵᱮ ᱟᱵᱚ ᱱᱚᱣᱟ ᱠᱷᱚᱱ, ᱥᱚᱢᱚᱥᱥᱟ ᱠᱷᱚᱱ ᱨᱤᱦᱟᱹᱭ ᱵᱚᱱ ᱧᱟᱢᱟ᱾ ᱱᱚᱣᱟ ᱫᱚ ᱱᱚᱝᱠᱟ, ᱟᱵᱚ ᱡᱩᱫᱤ ᱡᱟᱦᱟᱸᱭ ᱜᱟᱨᱡᱮᱱ ᱵᱚᱱ ᱧᱮᱞᱟ ᱱᱮᱛᱟᱨ, ᱟᱵᱚ ᱠᱳᱱᱳ ᱫᱟᱭ ᱫᱟᱭᱤᱛᱛᱚ ᱜᱮ ᱵᱟᱹᱱᱩᱜ ᱛᱟᱵᱚᱱᱟ ᱧᱮᱞᱚᱜ ᱠᱟᱱᱟ, ᱡᱮ ᱩᱱᱤ ᱜᱤᱫᱽᱨᱟᱹ ᱯᱨᱟᱭᱵᱷᱮᱴ ᱮ ᱮᱢ ᱠᱟᱫᱮᱭᱟ, ᱫᱚᱥᱮ ᱟᱢ ᱯᱨᱟᱭᱵᱷᱮᱴ ᱮᱢᱟᱭ ᱢᱮ᱾ ᱟᱹᱭᱩᱵ ᱵᱮᱲᱟ ᱫᱚ ᱟᱢ ᱫᱚ ᱥᱮᱛᱟᱜ ᱵᱮᱲᱟ ᱯᱨᱟᱭᱵᱷᱮᱴ ᱮᱢᱟᱭ ᱢᱮ, ᱟᱹᱭᱩᱵ ᱵᱮᱲᱟ ᱫᱚ ᱮᱢ ᱨᱮᱱᱟᱜ ᱫᱚᱨᱠᱟᱨ ᱵᱟᱹᱱᱩᱜ ᱛᱟᱢᱟ᱾ ᱟᱢ ᱫᱚ ᱢᱟᱴᱷ ᱨᱮᱢ ᱠᱷᱟᱹᱴᱩᱣᱟᱹᱭᱟ, ᱟᱹᱭᱩᱵ ᱵᱮᱲᱟ ᱫᱚ ᱩᱱᱤ ᱜᱤᱫᱽᱨᱟᱹ ᱴᱷᱮᱱ ᱛᱟᱦᱮᱱ ᱢᱮ, ᱪᱮᱫ ᱠᱚ ᱯᱟᱲᱦᱟᱜ ᱠᱟᱱᱟ ᱥᱮ ᱵᱟᱭ ᱯᱟᱲᱦᱟᱜ ᱠᱟᱱᱟ᱾ ᱟᱵᱚ ᱡᱩᱫᱤ ᱚᱞᱚᱜ ᱯᱟᱲᱦᱟᱜ ᱴᱷᱤᱠ ᱢᱚᱛᱚ ᱵᱚᱱ ᱥᱟᱵ ᱫᱟᱲᱮᱭᱟᱜ ᱠᱷᱟᱱ ᱟᱵᱚᱣᱟᱜ ᱥᱚᱢᱟᱡᱽ ᱢᱤᱫ ᱫᱤᱱ ᱞᱟᱦᱟᱜ ᱫᱚ ᱞᱟᱦᱟᱜ ᱜᱮᱭᱟ, ᱠᱤᱱᱛᱩ ᱟᱵᱚ ᱟᱥᱚᱞ ᱡᱟᱭᱜᱟ ᱨᱮ ᱯᱷᱟᱸᱠᱤ ᱫᱟᱵᱚᱱ᱾ ᱚᱱᱟ ᱡᱟᱭᱜᱟ ᱜᱟᱨᱡᱮᱱᱟᱜ ᱵᱮᱥᱤ ᱫᱳᱥ ᱛᱟᱵᱚᱱ᱾ ᱟᱵᱚᱨᱮᱱ ᱜᱤᱫᱽᱨᱟᱹ ᱟᱵᱚ ᱴᱷᱤᱠ ᱥᱟᱺᱦᱤᱡ ᱥᱩᱥᱟᱹᱨ ᱰᱟᱦᱟᱨ ᱵᱟᱵᱚᱱ ᱩᱫᱩᱜ ᱫᱟᱲᱮᱭᱟᱠᱚ ᱠᱟᱱᱛᱮ ᱟᱵᱚ ᱚᱱᱟ ᱵᱟᱞᱞᱚ ᱵᱤᱵᱟᱦ ᱥᱚᱢᱚᱥᱥᱟ ᱨᱮᱵᱚᱱ ᱯᱟᱲᱟᱜ ᱠᱟᱱᱟ᱾ ᱩᱱᱠᱩ ᱫᱤᱠᱩ ᱨᱮᱱ ᱜᱤᱫᱽᱨᱟᱹ ᱫᱚ ᱮᱢ ᱮ ᱠᱚ ᱯᱟᱲᱦᱟᱜ ᱠᱟᱱ ᱛᱟᱵᱚᱱᱟ, ᱩᱱᱠᱩ ᱫᱚ ᱟᱠᱚ ᱛᱮ ᱠᱟᱹᱣᱰᱤ ᱵᱟᱠᱚ ᱞᱟᱵᱷᱚᱜ ᱠᱟᱱ ᱫᱚ ᱩᱱᱟᱹᱜ ᱜᱟᱱ, ᱛᱟᱦᱞᱮ ᱟᱵᱚ ᱫᱚ ᱪᱮᱫᱟᱜ ᱱᱚᱝᱠᱟ ᱚᱨᱥᱚᱝ ᱵᱚᱞᱚ ᱟᱠᱟᱫ ᱵᱚᱱᱟ? ᱟᱵᱚ ᱴᱷᱮᱱ ᱜᱮ ᱜᱟᱹᱞᱛᱤ ᱢᱮᱱᱟᱜᱼᱟ᱾ ᱟᱵᱚᱨᱮᱱ ᱜᱤᱫᱽᱨᱟᱹ ᱟᱵᱚ ᱴᱷᱤᱠ ᱥᱟᱺᱦᱤᱡ ᱵᱟᱵᱚᱱ ᱫᱤᱥ ᱦᱩᱫᱤᱥ ᱵᱟᱵᱚᱱ ᱮᱢ ᱫᱟᱲᱮᱭᱟᱠᱚ ᱠᱟᱱᱛᱮ ᱱᱩᱱᱟᱹᱜ ᱟᱵᱚᱣᱟᱜ ᱱᱟᱦᱟᱪᱟᱨ ᱪᱟᱞᱟᱜ ᱠᱟᱱ ᱛᱟᱵᱚᱱᱟ᱾ ᱟᱫᱚ ᱟᱵᱚ ᱱᱚᱜᱼᱚᱭ ᱡᱮ ᱥᱚᱢᱟᱡᱽ ᱟᱹᱨᱤ ᱠᱚ ᱡᱟᱦᱟᱸ ᱢᱮᱱᱟᱜ ᱛᱟᱵᱚᱱᱟ, ᱱᱚᱣᱟ ᱥᱚᱢᱟᱡᱽ ᱟᱹᱨᱤ ᱢᱤᱫᱴᱟᱝ ᱟᱛᱳ ᱨᱮ ᱡᱟᱦᱟᱸ ᱡᱟᱦᱟᱸ ᱟᱹᱨᱤ ᱠᱚ ᱢᱮᱱᱟᱜᱼᱟ, ᱚᱱᱟ ᱜᱮ ᱴᱷᱤᱠ ᱥᱟᱺᱦᱤᱡ ᱵᱚᱱ ᱯᱟᱞᱚᱱ ᱤᱫᱤ ᱠᱷᱟᱱ, ᱧᱮᱞᱟᱵᱚᱱ ᱥᱟᱞᱮ ᱠᱮ ᱥᱟᱞᱮ ᱡᱟᱦᱟᱸ ᱟᱵᱚ ᱵᱚᱸᱜᱟ ᱵᱩᱨᱩ ᱯᱩᱡᱟᱹ ᱯᱟᱴ ᱠᱚ ᱢᱮᱱᱟᱜᱼᱟ, ᱡᱮᱢᱚᱱ ᱵᱟᱦᱟ, ᱥᱚᱨᱦᱟᱭ, ᱥᱟᱠᱨᱟᱛ, ᱢᱟᱜᱽ ᱥᱤᱢ, ᱡᱟᱦᱟᱸ ᱱᱚᱣᱟ ᱠᱚ ᱢᱮᱱᱟᱜᱼᱟ, ᱱᱚᱣᱟ ᱴᱷᱤᱠ ᱥᱟᱺᱦᱤᱡ ᱵᱚᱱ ᱟᱹᱨᱤᱪᱟᱹᱞᱤ ᱵᱚᱱ ᱵᱟᱧᱪᱟᱣ ᱤᱫᱤ ᱠᱷᱟᱱ, ᱛᱟᱦᱞᱮ ᱮᱴᱟᱜ ᱥᱮᱫ ᱦᱚᱸ ᱵᱟᱠᱚ ᱪᱟᱞᱟᱜ ᱛᱟᱵᱚᱱᱟ᱾ ᱱᱮᱛᱟᱨ ᱧᱮᱞᱚᱜ ᱠᱟᱱᱟ ᱡᱮ ᱠᱷᱨᱤᱥᱴᱟᱱᱚᱜ ᱠᱟᱱ ᱛᱟᱵᱚᱱᱟ ᱠᱚ ᱵᱮᱥᱤᱨ ᱵᱷᱟᱜᱽ ᱦᱚᱲ᱾ ᱟᱫᱚ ᱩᱱᱠᱩ ᱪᱮᱫ ᱞᱮᱠᱟ ᱠᱚ ᱢᱚᱱᱮᱭᱮᱫᱟ ᱵᱟᱝ? এই নদীর ওপারে লোক দারুণ সুন্দর, দারুণ সুখে আছে। আবার নদী হানা পার করলে তো এপারের লোক দারুণ সুখে আছে। ᱱᱩᱠᱩ ᱫᱚ ᱟᱵᱚᱣᱟᱜ ᱨᱮᱸᱜᱮᱡ ᱡᱟᱞᱟ ᱦᱟᱛᱟᱣ ᱠᱟᱛᱮ ᱠᱷᱨᱤᱥᱴᱟᱱ ᱱᱩᱠᱩ ᱞᱳᱵᱷ ᱠᱚ ᱩᱫᱩᱜ ᱟᱠᱚ ᱠᱟᱱᱛᱮ ᱡᱮ ᱟᱞᱮᱭᱟᱜ ᱫᱷᱚᱨᱢᱚ ᱯᱮ ᱦᱟᱛᱟᱣ ᱞᱮᱠᱷᱟᱱ ᱨᱩᱣᱟᱹ ᱦᱟᱹᱥᱩ ᱵᱟᱝ ᱦᱩᱭᱩᱜᱼᱟ, ᱦᱮᱸ, ᱰᱟᱹᱱ ᱵᱚᱸᱜᱟ, ᱦᱟᱹᱱᱤ ᱱᱟᱹᱭ ᱵᱚᱸᱜᱟ ᱵᱟᱠᱚ ᱡᱚᱢ ᱯᱮᱭᱟ, ᱫᱮᱞᱟ ᱟᱞᱮ ᱥᱮᱫ ᱦᱤᱡᱩᱜ ᱯᱮ, ᱟᱞᱮ ᱵᱮᱥᱤ ᱵᱮᱥᱤ ᱯᱚᱭᱥᱟ ᱞᱮ ᱮᱢᱟ ᱯᱮ ᱠᱟᱱᱟ, ᱠᱤᱥᱟᱹᱬᱚᱜ ᱠᱟᱱᱟ ᱠᱚ, ᱱᱚᱜᱼᱚ ᱱᱚᱣᱟ ᱯᱨᱚᱞᱳᱵᱷᱚᱱ ᱩᱫᱩᱜ ᱠᱟᱛᱮ ᱠᱚ ᱟᱵᱚ ᱠᱚ ᱠᱷᱨᱤᱥᱴᱟᱱᱚᱜ ᱠᱟᱱᱟ᱾ ᱠᱤᱱᱛᱩ ᱱᱚᱣᱟ ᱩᱭᱦᱟᱹᱨ ᱦᱩᱭᱩᱜᱼᱟ, ᱢᱟᱹᱱᱢᱤ ᱠᱷᱟᱱ ᱜᱮ ᱨᱩᱣᱟᱹ ᱦᱟᱹᱥᱩ ᱛᱟᱦᱮᱱᱟ, ᱡᱚᱨ ᱡᱟᱞᱟ ᱛᱟᱦᱮᱱᱟ, ᱱᱚᱣᱟ ᱫᱚ ᱥᱟᱹᱨᱤ᱾ ᱡᱟᱱᱟᱢ ᱞᱮᱱᱠᱷᱟᱱ ᱜᱮ ᱜᱩᱡᱩᱜ ᱫᱚ ᱢᱮᱱᱟᱜ ᱜᱮᱭᱟ, ᱱᱚᱣᱟ ᱫᱚ ᱥᱟᱹᱨᱤ ᱠᱟᱱᱟ᱾ ᱱᱚᱜᱼᱚ ᱱᱚᱣᱟ ᱠᱚ ᱵᱩᱡᱽ ᱦᱩᱭᱩᱜ ᱛᱟᱵᱚᱱᱟ ᱡᱮ ᱤᱧ ᱦᱟᱱᱟ ᱫᱷᱚᱨᱢᱚᱧ ᱪᱟᱞᱟᱣ ᱞᱮᱱᱠᱷᱟᱱ ᱨᱩᱣᱟᱹ ᱦᱟᱹᱥᱩ ᱵᱟᱝ ᱦᱩᱭᱩᱜ ᱛᱤᱧᱟ, ᱡᱮᱥᱮ ᱦᱟᱱᱟ ᱵᱟᱝ ᱦᱩᱭᱩᱜ ᱛᱤᱧᱟ, ᱱᱚᱣᱟ ᱫᱚ ᱮᱠᱫᱚᱢ ᱚᱵᱩᱡᱽ ᱞᱮᱠᱟ ᱠᱟᱛᱷᱟ ᱠᱟᱱ ᱛᱟᱠᱚᱣᱟ ᱱᱩᱠᱩᱣᱟᱜ ᱫᱚ᱾ ᱟᱵᱚ ᱵᱚᱱ ᱧᱮᱞᱟ, ᱟᱵᱚ ᱥᱟᱶᱛᱟ ᱫᱚ ᱥᱟᱶ ᱥᱟᱶ ᱛᱟᱦᱮᱸ ᱠᱟᱛᱮ ᱵᱷᱟᱜᱮ ᱵᱚᱱ ᱵᱩᱡᱷᱟᱹᱣᱟ᱾ ᱟᱵᱚᱣᱟᱜ ᱥᱟᱶᱛᱟ ᱠᱷᱚᱱ ᱡᱟᱦᱟᱸᱭ ᱢᱤᱫ ᱦᱚᱲ ᱮᱴᱟᱜ ᱥᱟᱶᱛᱟ ᱛᱮ ᱪᱟᱞᱟᱣ ᱞᱮᱱᱠᱷᱟᱱ ᱜᱮ ᱚᱸᱰᱮ ᱦᱮᱡ ᱠᱟᱛᱮ ᱫᱟᱹᱲᱤᱜᱼᱟ, ᱠᱟᱹᱭᱡᱟᱹ ᱠᱷᱟᱹᱯᱟᱹᱨᱤ ᱛᱮᱭᱟᱨᱚᱜ ᱛᱟᱵᱚᱱᱟ᱾ ᱱᱚᱣᱟ ᱠᱚ ᱩᱭᱦᱟᱹᱨ ᱠᱟᱛᱮ ᱡᱟᱦᱟᱸᱭ ᱠᱷᱨᱤᱥᱴᱟᱱᱚᱜ ᱠᱟᱱᱟ ᱵᱚᱱ, ᱡᱟᱦᱟᱸ ᱢᱤᱫ ᱟᱛᱳ ᱨᱮ ᱛᱟᱦᱮᱸ ᱠᱟᱛᱮ ᱢᱤᱫᱴᱟᱝ ᱢᱟᱹᱡᱷᱤ ᱵᱟᱵᱟ ᱡᱟᱦᱟᱸ ᱥᱟᱹᱨᱤ ᱫᱷᱚᱨᱚᱢᱮ ᱪᱟᱹᱞᱩ ᱟᱠᱟᱫ ᱛᱟᱵᱚᱱᱟᱭ, ᱱᱚᱣᱟ ᱠᱚ ᱵᱟᱹᱜᱤ ᱠᱟᱛᱮ ᱮᱴᱟᱜ ᱥᱮᱫ ᱵᱚᱱ ᱪᱟᱞᱟᱜ ᱠᱷᱟᱱ ᱱᱚᱣᱟ ᱫᱚ ᱟᱹᱰᱤ ᱵᱟᱹᱲᱤᱡ ᱠᱟᱹᱢᱤ ᱦᱩᱭᱩᱜ ᱠᱟᱱ ᱛᱟᱵᱚᱱᱟ᱾ ᱵᱷᱚᱵᱤᱥᱥᱚᱛ ᱨᱮ ᱱᱚᱣᱟ ᱫᱚ ᱟᱢᱟᱜ ᱜᱮ ᱠᱷᱚᱛᱤ ᱦᱩᱭᱩᱜ ᱛᱟᱢᱟ, ᱵᱷᱟᱜᱮ ᱫᱚ ᱵᱟᱝ ᱦᱩᱭᱩᱜ ᱛᱟᱢᱟ᱾ ᱢᱟ ᱟᱫᱚ ᱢᱟᱹᱡᱷᱤ ᱵᱟᱵᱟ ᱠᱚ ᱱᱮᱛᱟᱨ ᱫᱚ ᱦᱚᱭ ᱦᱮᱡ ᱠᱟᱱ ᱛᱟᱵᱚᱱᱟ, ᱢᱟᱹᱡᱷᱤ ᱡᱟᱦᱟᱸᱭ ᱦᱩᱭᱩᱜ ᱛᱟᱵᱚᱱᱟ ᱡᱷᱚᱛᱚ ᱠᱤᱪᱷᱩ ᱵᱟᱲᱟᱭ ᱦᱩᱭᱩᱜ ᱛᱟᱭᱟ᱾ ᱵᱟᱭ ᱵᱟᱲᱟᱭ ᱞᱮᱠᱷᱟᱱ ᱢᱟᱹᱡᱷᱤ ᱛᱟᱞᱢᱟ ᱠᱚ ᱡᱟᱦᱟᱸ ᱠᱚᱞᱮ ᱫᱚᱦᱚᱭ ᱫᱟ ᱱᱚᱣᱟ ᱠᱚᱨᱮ, ᱚᱱᱟ ᱠᱚ ᱥᱮᱪᱮᱫ ᱠᱟᱛᱮ ᱟᱭᱟᱜ ᱟᱛᱳ ᱢᱟᱨᱟᱝ ᱢᱟᱯᱟᱡᱤ ᱴᱷᱤᱠ ᱥᱮᱫ ᱮ ᱪᱟᱪᱞᱟᱣ ᱤᱫᱤᱭᱟᱭ, ᱴᱷᱤᱠ ᱥᱮᱫ ᱜᱮ ᱚᱱᱟ ᱪᱟᱪᱞᱟᱣ ᱤᱫᱤ ᱫᱟᱲᱮᱭᱟᱜ ᱠᱷᱟᱱ ᱢᱤᱫ ᱫᱤᱱ ᱵᱟᱝ ᱢᱤᱫ ᱫᱤᱱ ᱟᱵᱚᱣᱟᱜ ᱥᱟᱶᱛᱟ ᱞᱟᱦᱟ ᱥᱮᱫ ᱞᱟᱦᱟ ᱪᱟᱞᱟᱜ ᱜᱮᱭᱟ᱾ ᱟᱨ